ᱥᱟᱱᱟᱢ ᱠᱚ ᱡᱚᱦᱟᱨ, ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱤᱭᱩᱴᱩᱵᱽ ᱨᱮ ᱡᱩᱫᱤ ᱟᱢ ᱢᱤᱫᱴᱤᱝ ᱠᱨᱤᱭᱮᱴᱟᱨ ᱥᱟᱱᱟᱭᱮᱫ ᱢᱮᱭᱟ ᱥᱮ ᱟᱢ ᱢᱤᱫᱴᱤᱝ ᱵᱷᱤᱰᱤᱭᱳ ᱠᱚᱱᱴᱮᱱᱴ ᱠᱨᱤᱭᱮᱴᱟᱨ ᱥᱟᱱᱟᱭᱮᱫ ᱢᱮᱭᱟ, ᱛᱟᱦᱚᱞᱮ ᱟᱢ ᱤᱭᱩᱴᱩᱵᱽ ᱯᱞᱟᱴᱯᱷᱚᱨᱢ ᱨᱮ ᱦᱤᱡᱩᱜ ᱢᱮ᱾ ᱤᱭᱩᱴᱩᱵᱽ ᱯᱞᱟᱴᱯᱷᱚᱨᱢ ᱨᱮ ᱡᱩᱫᱤᱢ ᱦᱮᱡ ᱟᱠᱟᱱ ᱠᱷᱟᱱᱮ, ᱛᱟᱦᱚᱞᱮ ᱟᱢ ᱤᱭᱩᱴᱩᱵᱽ ᱯᱞᱟᱴᱯᱷᱚᱨᱢ ᱨᱮ ᱮᱢᱚᱱ ᱵᱷᱟᱵᱽᱛᱮ ᱠᱟᱹᱢᱤ ᱢᱮ, ᱟᱢ ᱡᱮᱱᱚ ᱠᱚᱱᱴᱮᱱᱴ ᱟᱢ ᱴᱷᱮᱱ ᱮᱵᱮᱞᱮᱵᱮᱞ ᱛᱟᱦᱮᱱ ᱢᱟ, ᱟᱢ ᱡᱮᱱᱚ ᱞᱚᱝ ᱴᱟᱭᱤᱢ ᱫᱷᱟᱹᱨᱤᱡ ᱠᱟᱹᱢᱤ ᱫᱟᱲᱮᱭᱟᱜ ᱢᱟᱢ ᱤᱭᱩᱴᱩᱵᱽ ᱯᱞᱟᱴᱯᱷᱚᱨᱢ ᱨᱮ᱾ ᱵᱟᱠᱷᱟᱱ ᱤᱭᱩᱴᱩᱵᱽ ᱨᱮ ᱟᱹᱰᱤ ᱟᱭᱢᱟ ᱠᱨᱤᱭᱮᱴᱟᱨ ᱢᱮᱱᱟᱜ ᱠᱚᱣᱟ, ᱤᱭᱩᱴᱩᱵᱽ ᱯᱞᱟᱴᱯᱷᱚᱨᱢ ᱨᱮ ᱦᱤᱡᱩᱜ ᱟᱠᱚ, ᱤᱭᱩᱴᱩᱵᱽ ᱯᱞᱟᱴᱯᱷᱚᱨᱢ ᱨᱮ ᱠᱟᱹᱢᱤ ᱠᱟᱹᱢᱤ ᱛᱮ ᱤᱭᱩᱴᱩᱵᱽ ᱫᱚ ᱟᱲᱟᱜ ᱜᱤᱰᱤ ᱠᱟᱜᱼᱟ ᱠᱚ, ᱱᱚᱝᱠᱟᱱ ᱦᱚᱲ ᱦᱚᱸ ᱢᱮᱱᱟᱜ ᱠᱚᱣᱟ᱾ ᱛᱚᱵᱮ ᱟᱢ ᱞᱟᱹᱜᱤᱫ ᱤᱧ ᱞᱟᱹᱭᱫᱟ, ᱡᱟᱦᱟᱸᱭ ᱱᱚᱣᱟ ᱵᱷᱤᱰᱤᱭᱳᱢ ᱧᱮᱞᱮᱜᱼᱟ, ᱤᱭᱩᱴᱩᱵᱽ ᱨᱮ ᱟᱢ ᱡᱩᱫᱤ ᱦᱮᱡ ᱟᱠᱟᱱᱟᱢ, ᱵᱷᱟᱵᱟ ᱟᱠᱟᱫᱟᱢ ᱡᱮ ᱤᱧ ᱤᱭᱩᱴᱩᱵᱽ ᱯᱞᱟᱴᱯᱷᱚᱨᱢ ᱨᱮ ᱵᱷᱤᱰᱤᱭᱳᱧ ᱵᱮᱱᱟᱣᱟ, ᱤᱭᱩᱴᱩᱵᱽ ᱪᱮᱱᱮᱞ ᱨᱮ ᱤᱧᱟᱹᱜ ᱡᱟᱦᱟᱸ ᱪᱮᱱᱮᱞ ᱜᱤᱧ ᱠᱨᱤᱭᱮᱴ ᱟᱠᱟᱫᱟ, ᱚᱱᱟ ᱪᱮᱱᱮᱞ ᱜᱮ ᱤᱧ ᱡᱚᱛᱚ ᱫᱤᱱ ᱦᱮᱱᱟᱱᱟ ᱩᱱᱫᱤᱱ ᱤᱭᱩᱴᱩᱵᱽ ᱤᱧ ᱪᱟᱞᱟᱣᱟ᱾ ᱟᱨ ᱵᱤᱥᱮᱥ ᱠᱟᱛᱮ ᱤᱭᱩᱴᱩᱵᱽ ᱡᱟᱦᱟᱸ ᱛᱤᱱᱟᱹᱜ ᱫᱷᱟᱹᱵᱤᱡ ᱜᱮ ᱢᱮᱱᱟᱜᱼᱟ ᱟᱵᱚ ᱠᱚ ᱛᱟᱞᱟᱨᱮ, ᱩᱱ ᱫᱷᱟᱹᱵᱤᱡ ᱟᱢ ᱤᱭᱩᱴᱩᱵᱽ ᱪᱮᱱᱮᱞ ᱡᱩᱫᱤ ᱪᱟᱞᱟᱣ ᱥᱟᱱᱟᱭᱮᱫ ᱢᱮᱭᱟ, ᱛᱟᱦᱚᱞᱮ ᱟᱢ ᱟᱢᱟᱜ ᱠᱚᱱᱴᱮᱱᱴ ᱪᱮᱛᱟᱱ ᱨᱮ ᱯᱷᱳᱠᱟᱥ ᱢᱮ᱾ ᱟᱢ ᱮᱢᱚᱱ ᱮᱢᱚᱱ ᱠᱚᱱᱴᱮᱱᱴ ᱟᱯᱞᱳᱰ ᱢᱮ, ᱡᱮᱱᱚ ᱟᱢᱟᱜ ᱠᱚᱱᱴᱮᱱᱴ ᱧᱮᱞ ᱠᱟᱛᱮ ᱦᱚᱲ ᱠᱚ ᱵᱩᱡᱽ ᱫᱟᱲᱮᱭᱟᱜ ᱢᱟᱠᱚ, ᱟᱢᱟᱜ ᱠᱚᱱᱴᱮᱱᱴ ᱧᱮᱞ ᱠᱟᱛᱮ ᱦᱚᱲ ᱠᱚ ᱡᱮᱱᱚ ᱤᱱᱯᱷᱚᱨᱢᱮᱥᱚᱱ ᱡᱮᱱᱚ ᱧᱟᱢ ᱢᱟᱠᱚ, ᱟᱢᱟᱜ ᱠᱚᱱᱴᱮᱱᱴ ᱧᱮᱞ ᱠᱟᱛᱮ ᱡᱮᱱᱚ ᱦᱚᱲ ᱠᱚ ᱵᱟᱠᱚ ᱰᱤᱢᱳᱴᱤᱵᱷᱮᱴᱚᱜ ᱢᱟᱠᱚ᱾ ᱵᱟᱠᱷᱟᱱ ᱤᱭᱩᱴᱩᱵᱽ ᱨᱮ ᱟᱯᱮ ᱢᱟ ᱧᱮᱞ ᱠᱟᱜ ᱜᱮᱭᱟ ᱯᱮ, ᱤᱧ ᱮᱢᱚᱱ ᱢᱤᱫᱴᱮᱱ ᱠᱚᱱᱴᱮᱱᱴ ᱛᱮᱭᱟᱨ ᱠᱟᱹᱫᱟᱹᱧ, ᱵᱟᱨᱭᱟ ᱦᱚᱲ ᱢᱚᱫᱽᱫᱷᱮ ᱠᱚᱱᱴᱨᱳᱵᱷᱟᱨᱥᱤ ᱨᱟᱠᱟᱵ ᱠᱤᱫᱟᱹᱧ᱾ ᱵᱟᱠᱷᱟᱱ ᱛᱚ ᱤᱱᱠᱟᱹ ᱦᱩᱭᱩᱜ ᱜᱮᱭᱟ ᱤᱭᱩᱴᱩᱵᱽ ᱨᱮ᱾ ᱤᱧ ᱥᱟᱵ ᱢᱮ ᱱᱤᱛᱚᱜ ᱞᱩᱨᱩ ᱜᱚᱭᱟᱜ ᱵᱟᱨᱮᱛᱮ ᱢᱤᱫᱴᱮᱱ ᱡᱟᱦᱟᱱ ᱠᱟᱛᱷᱟ ᱜᱤᱧ ᱨᱚᱲ ᱠᱮᱫᱟ, ᱮᱵᱟᱨᱮ ᱩᱱᱤ ᱵᱟᱨᱮᱛᱮ ᱢᱤᱫᱴᱮᱱ ᱡᱟᱦᱟᱱ ᱠᱟᱛᱷᱟᱧ ᱨᱚᱲ ᱠᱟᱫᱟ, ᱮᱵᱟᱨᱮ ᱪᱤᱠᱟᱹ ᱠᱮᱫᱟᱭ, ᱩᱱᱤ ᱚᱱᱟ ᱵᱷᱤᱰᱤᱭᱳ ᱧᱮᱞ ᱠᱮᱫᱟᱭ, ᱟᱫᱚ ᱩᱱᱤ ᱤᱧᱟᱹᱜ ᱵᱟᱨᱮᱛᱮ ᱟᱨᱚ ᱠᱟᱛᱷᱟ ᱨᱚᱲ ᱠᱮᱫᱟᱭ᱾ ᱱᱚᱝᱠᱟ ᱱᱚᱝᱠᱟ ᱛᱮᱜᱮ ᱤᱭᱩᱴᱩᱵᱽ ᱨᱮ ᱠᱚᱱᱴᱨᱳᱵᱷᱟᱨᱥᱤ ᱨᱟᱠᱟᱵ ᱠᱟᱱᱟ᱾ ᱟᱯᱮ ᱡᱩᱫᱤ ᱦᱟᱱᱛᱮ ᱧᱮᱞ ᱯᱮ, ᱥᱟᱱᱛᱟᱲᱤ ᱵᱨᱳ, ᱞᱩᱨᱩ ᱜᱚᱭ, ᱱᱚᱛᱮ ᱨᱮ ᱦᱟᱨᱟᱢ ᱦᱮᱞᱮᱨ, ᱵᱟᱥᱚᱱᱛᱤ ᱢᱩᱨᱢᱩ, ᱵᱟᱥᱠᱮ ᱵᱟᱹᱵᱩ, ᱡᱷᱚᱛᱚ ᱠᱚᱱᱴᱨᱳᱵᱷᱟᱨᱥᱤ, ᱠᱚᱱᱴᱨᱳᱵᱷᱟᱨᱥᱤ ᱛᱮᱜᱮ ᱢᱟᱱᱮ ᱤᱭᱩᱴᱩᱵᱽ ᱫᱚ ᱵᱮᱥ ᱪᱟᱞᱟᱜ ᱠᱟᱱ ᱛᱟᱠᱚᱣᱟ᱾ ᱛᱚ ᱤᱱᱠᱟᱹᱱ ᱠᱚᱱᱴᱨᱳᱵᱷᱟᱨᱥᱤ ᱡᱩᱫᱤ ᱟᱢ ᱡᱟᱦᱟᱸᱭᱟᱜ ᱵᱟᱨᱮ ᱛᱮᱜᱮᱢ ᱨᱟᱠᱟᱵᱟ, ᱚᱱᱟ ᱠᱚᱱᱴᱨᱳᱵᱷᱟᱨᱥᱤ ᱫᱚ ᱤᱭᱩᱴᱩᱵᱽ ᱨᱮ ᱪᱟᱞᱟᱜᱼᱟ, ᱵᱮᱥ ᱠᱤᱪᱷᱩ ᱫᱤᱱ ᱪᱟᱞᱟᱜᱼᱟ, ᱡᱷᱚᱛᱚ ᱡᱟᱦᱟᱸ ᱛᱤᱱᱟᱹᱜ ᱦᱚᱲ ᱜᱮ ᱵᱷᱤᱰᱤᱭᱳ ᱵᱮᱱᱟᱣ ᱠᱚ ᱱᱚᱣᱟ ᱵᱟᱨᱮᱛᱮ, ᱱᱚᱣᱟ ᱵᱟᱨᱮᱛᱮ ᱵᱷᱤᱰᱤᱭᱳ ᱪᱟᱞᱟᱜᱼᱟ, ᱵᱷᱤᱭᱩᱥ ᱦᱤᱡᱩᱜ ᱛᱟᱠᱚᱣᱟ᱾ ᱮᱵᱟᱨᱮ ᱤᱱᱠᱟᱹ ᱠᱟᱛᱮ ᱦᱚᱸ ᱤᱭᱩᱴᱩᱵᱽ ᱨᱮ ᱦᱚᱲ ᱠᱚ ᱯᱷᱮᱢᱟᱥᱚᱜ ᱠᱟᱱᱟ ᱠᱚ᱾ ᱛᱚᱵᱮ ᱧᱮᱞ ᱢᱮ, ᱤᱱᱠᱟᱹ ᱠᱟᱛᱮ ᱫᱚ ᱟᱢ ᱤᱭᱩᱴᱩᱵᱽ ᱯᱞᱟᱴᱯᱷᱚᱨᱢ ᱨᱮᱫᱚ ᱵᱮᱥᱤ ᱫᱤᱱ ᱴᱤᱠᱟᱹᱣ ᱵᱟᱝ ᱛᱟᱦᱮᱸ ᱫᱟᱲᱮᱭᱟᱜᱼᱟ᱾ ᱟᱢ ᱡᱩᱫᱤ ᱤᱭᱩᱴᱩᱵᱽ ᱨᱮ ᱞᱚᱝ ᱴᱟᱭᱤᱢ ᱫᱷᱟᱹᱵᱤᱡ ᱠᱟᱹᱢᱤ ᱥᱟᱱᱟᱭᱮᱫ ᱢᱮᱭᱟ ᱥᱮ, ᱛᱟᱦᱚᱞᱮ ᱟᱢᱟᱜ ᱠᱚᱱᱴᱮᱱᱴ ᱪᱮᱛᱟᱱ ᱨᱮ ᱯᱷᱳᱠᱟᱥ ᱢᱮ᱾ ᱟᱢ ᱪᱮᱫ ᱞᱮᱠᱟᱱ ᱨᱤᱞᱮᱴᱮᱰ ᱠᱚᱱᱴᱮᱱᱴ ᱟᱢ ᱱᱤᱡᱮᱨ ᱠᱨᱤᱭᱮᱴᱤᱵᱷᱤᱴᱤ ᱫᱮᱠᱷᱟᱣ ᱠᱟᱛᱮ ᱵᱮᱱᱟᱣ ᱫᱟᱲᱮᱭᱟᱜ ᱟᱢ, ᱛᱟᱦᱚᱞᱮ ᱟᱢᱟᱜ ᱠᱚᱱᱴᱮᱱᱴ ᱪᱮᱛᱟᱱ ᱨᱮ ᱯᱷᱳᱠᱟᱥ ᱢᱮ᱾ ᱟᱢ ᱧᱮᱞᱟᱢ ᱡᱮ ᱟᱢ ᱦᱚᱸ ᱤᱭᱩᱴᱩᱵᱽ ᱨᱮ ᱟᱢ ᱢᱤᱫ ᱫᱤᱱ ᱦᱤᱞᱳᱜ ᱥᱟᱠᱥᱮᱥᱚᱜ ᱟᱢ᱾ ᱛᱚᱵᱮ ᱟᱢᱟᱜ ᱢᱚᱱᱮ ᱨᱮ ᱡᱩᱫᱤ ᱡᱟᱦᱟᱸᱴᱟᱜ ᱟᱥᱟ ᱵᱷᱚᱨᱥᱟ ᱢᱮᱱᱟᱜ ᱛᱟᱢ ᱠᱷᱟᱱ, ᱟᱢ ᱡᱮ ᱤᱧ ᱥᱟᱵ ᱢᱮ ᱤᱧ ᱴᱮᱠ ᱨᱤᱞᱮᱴᱮᱰ ᱵᱷᱤᱰᱤᱭᱳᱧ ᱵᱮᱱᱟᱣᱟ, ᱛᱚ ᱤᱧ ᱴᱮᱠ ᱨᱤᱞᱮᱴᱮᱰ ᱵᱷᱤᱰᱤᱭᱳ ᱜᱤᱧ ᱵᱮᱱᱟᱣ ᱢᱟ᱾ ᱤᱧ ᱡᱩᱫᱤ ᱨᱳᱥᱴᱤᱝ ᱨᱤᱞᱮᱴᱮᱰ ᱤᱧ ᱠᱩᱥᱤᱭᱟᱜᱼᱟ, ᱛᱟᱦᱚᱞᱮ ᱨᱳᱥᱴᱤᱝ ᱨᱤᱞᱮᱴᱮᱰ ᱜᱮ ᱵᱷᱤᱰᱤᱭᱳ ᱵᱮᱱᱟᱣ ᱢᱟᱹᱧ᱾ ᱟᱨ ᱟᱢ ᱡᱩᱫᱤ ᱵᱞᱚᱜ ᱨᱤᱞᱮᱴᱮᱰ ᱵᱷᱤᱰᱤᱭᱳᱢ ᱵᱮᱱᱟᱣᱟ, ᱟᱯᱮ ᱢᱟ ᱧᱮᱞ ᱟᱠᱟᱫ ᱠᱚᱣᱟ ᱯᱮ ᱞᱚᱠᱠᱷᱚᱱ ᱡᱟᱦᱟᱸᱭ ᱛᱟᱦᱮᱸ ᱠᱟᱱᱟ, ᱱᱮᱛᱟᱨ DML channel ᱠᱷᱩᱞᱟᱹᱣ ᱟᱠᱟᱫ ᱛᱟᱭᱟ, ᱩᱱᱤ ᱯᱷᱟᱥᱴ ᱯᱷᱟᱥᱴ ᱟᱞᱮ ᱞᱮᱠᱟᱜᱮ ᱮᱢᱱᱤ ᱴᱤᱯᱥ ᱵᱷᱤᱰᱤᱭᱳ ᱮᱢ ᱠᱟᱜᱼᱟᱭ, ᱥᱟᱱᱛᱟᱲᱤ ᱴᱤᱯᱥ᱾ ᱵᱟᱴ ᱱᱤᱛᱚᱜ ᱟᱡ ᱟᱭᱟᱜ ᱞᱟᱭᱤᱯᱷ ᱥᱴᱟᱭᱤᱞ ᱟᱛᱮᱫ ᱜᱮ ᱮᱵᱷᱨᱤᱰᱮ ᱢᱤᱫᱴᱮᱱ ᱠᱟᱛᱮ ᱵᱷᱤᱰᱤᱭᱳ ᱵᱮᱱᱟᱣ ᱮᱫᱟ᱾ ᱛᱚ ᱢᱤᱫᱴᱮᱱ ᱵᱷᱟᱵᱟ ᱨᱮᱱᱟᱜ ᱠᱟᱛᱷᱟ ᱢᱮᱱᱟᱜᱼᱟ᱾ ᱛᱚ ᱧᱮᱞ ᱢᱮ, ᱡᱷᱚᱛᱚ ᱦᱚᱲ ᱞᱟᱹᱜᱤᱫ ᱫᱚ ᱤᱭᱩᱴᱩᱵᱽ ᱠᱟᱱᱟ, ᱟᱨ ᱡᱷᱚᱛᱚ ᱦᱚᱲ ᱜᱮ ᱤᱭᱩᱴᱩᱵᱽ ᱨᱮ ᱠᱟᱹᱢᱤ ᱫᱟᱲᱮᱭᱟᱜᱼᱟᱭ᱾ ᱛᱚ ᱤᱭᱩᱴᱩᱵᱽ ᱯᱞᱟᱴᱯᱷᱚᱨᱢ ᱚᱠᱚᱭ ᱪᱮᱫ ᱞᱮᱠᱟ ᱦᱟᱛᱟᱭᱟ, ᱯᱟᱨᱴ ᱴᱟᱭᱤᱢ ᱦᱟᱛᱟᱣ ᱫᱟᱲᱮᱭᱟᱜᱼᱟ, ᱯᱷᱩᱞ ᱴᱟᱭᱤᱢ ᱦᱟᱛᱟᱣ ᱫᱟᱲᱮᱭᱟᱜᱼᱟ᱾ ᱛᱚ ᱤᱭᱩᱴᱩᱵᱽ ᱯᱞᱟᱴᱯᱷᱚᱨᱢ ᱡᱮ ᱠᱟᱹᱢᱤ ᱠᱟᱱᱟᱢ, ᱚᱱᱟᱜᱮ ᱠᱟᱹᱢᱤ ᱛᱩᱞᱩᱡ ᱡᱮ ᱮᱴᱟᱜ ᱠᱟᱹᱢᱤ ᱢᱟ ᱫᱟᱲᱮᱭᱟᱜ ᱚᱱᱠᱟ ᱫᱚ ᱵᱟᱝ, ᱟᱢ ᱮᱴᱟᱜ ᱠᱟᱹᱢᱤ ᱥᱟᱶᱛᱮ ᱤᱭᱩᱴᱩᱵᱽ ᱯᱞᱟᱴᱯᱷᱚᱨᱢ ᱦᱚᱸ ᱪᱟᱞᱟᱣ ᱫᱟᱲᱮᱭᱟᱜᱼᱟᱢ᱾ ᱛᱚ ᱚᱱᱟ ᱫᱚ ᱟᱢᱟᱜ ᱪᱮᱛᱟᱱ ᱨᱮᱜᱮ ᱰᱤᱯᱮᱱᱰ ᱮᱫᱟᱭ᱾ ᱛᱚᱵᱮ ᱤᱭᱩᱴᱩᱵᱽ ᱨᱮ ᱟᱹᱰᱤ ᱟᱭᱢᱟ ᱠᱨᱤᱭᱮᱴᱟᱨ ᱜᱮ ᱢᱮᱱᱟᱜ ᱠᱚᱣᱟ᱾ ᱛᱚᱵᱮ ᱧᱮᱞᱛᱮ ᱨᱟᱹᱥᱠᱟᱹ ᱵᱩᱡᱷᱟᱹᱜᱼᱟ ᱡᱮ ᱯᱩᱭᱞᱩ ᱯᱩᱭᱞᱩ ᱡᱚᱠᱷᱚᱱ ᱤᱭᱩᱴᱩᱵᱽ ᱤᱧ ᱥᱴᱟᱨᱴ ᱞᱮᱜᱼᱟ, ᱩᱱᱟᱹᱜ ᱠᱨᱤᱭᱮᱴᱟᱨ ᱵᱟᱠᱚ ᱛᱟᱦᱮᱸ ᱠᱟᱱᱟ ᱠᱚ ᱤᱭᱩᱴᱩᱵᱽ ᱨᱮ᱾ ᱵᱟᱠᱚ ᱛᱟᱦᱮᱸ ᱠᱟᱱᱟ ᱠᱚ ᱫᱚ ᱞᱟᱹᱭ ᱵᱷᱩᱞᱩᱜᱼᱟ, ᱤᱭᱩᱴᱩᱵᱽ ᱨᱮ ᱩᱱᱟᱹᱜ ᱠᱨᱤᱭᱮᱴᱟᱨ ᱫᱚ ᱚᱱᱠᱟ ᱫᱚ ᱵᱟᱠᱚ ᱵᱷᱤᱰᱤᱭᱳ ᱵᱮᱱᱟᱣ ᱟᱠᱟᱫ ᱛᱟᱦᱮᱸ᱾ ᱱᱤᱛᱚᱜ 2022 ᱨᱮ ᱦᱮᱡ ᱠᱟᱛᱮ ᱩᱱᱟᱹᱜ ᱠᱨᱤᱭᱮᱴᱟᱨ ᱩᱰᱩᱠ ᱠᱟᱱᱟ ᱠᱚ, ᱟᱨᱚ 2023 ᱨᱮ ᱡᱮ ᱚᱱᱟ ᱠᱷᱚᱱ ᱟᱨᱚ ᱫᱤᱱ ᱯᱨᱚᱛᱤᱫᱤᱱ ᱫᱤᱱᱟᱹᱢ ᱦᱤᱞᱳᱜ ᱟᱨᱚ ᱟᱨᱚ ᱢᱟᱱᱮ ᱟᱹᱰᱤ ᱜᱟᱱ ᱠᱨᱤᱭᱮᱴᱟᱨ ᱩᱰᱩᱠᱚᱜ ᱠᱟᱱᱟ ᱠᱚ᱾ ᱚᱱᱟ ᱟᱹᱰᱤ ᱧᱮᱞᱛᱮ ᱟᱨ ᱟᱹᱰᱤ ᱜᱚᱨᱚᱵᱽ ᱨᱮᱱᱟᱜ ᱠᱟᱛᱷᱟ᱾ ᱛᱚ ᱵᱷᱟᱜᱮ ᱜᱮ ᱡᱟᱦᱟᱸᱭ ᱜᱮ ᱠᱨᱤᱭᱮᱴᱟᱨ ᱦᱤᱡᱩᱜ ᱟᱭ, ᱟᱵᱚ ᱠᱚ ᱞᱟᱹᱜᱤᱫ ᱥᱮ ᱡᱟᱦᱟᱸᱭ ᱠᱚ ᱞᱟᱹᱜᱤᱫ ᱜᱮ ᱵᱷᱤᱰᱤᱭᱳ ᱵᱮᱱᱟᱣ ᱮᱫᱟᱢ ᱟᱢ, ᱟᱢᱨᱮᱱ ᱵᱷᱤᱭᱩᱣᱟᱨᱥ, ᱟᱢᱨᱮᱱ ᱥᱟᱵᱥᱠᱨᱟᱭᱵᱟᱨ ᱠᱚ ᱞᱟᱹᱜᱤᱫ ᱵᱷᱟᱜᱤ ᱵᱷᱟᱜᱤ ᱠᱚᱱᱴᱮᱱᱴ, ᱵᱷᱟᱜᱤ ᱵᱷᱟᱜᱤ ᱵᱷᱤᱰᱤᱭᱳ ᱟᱹᱜᱩᱭ ᱢᱮ᱾ ᱦᱚᱲ ᱦᱚᱸ ᱮᱱᱴᱟᱨᱴᱮᱱ ᱦᱚᱪᱚ ᱠᱚᱢᱮ᱾ ᱟᱨ ᱤᱧ ᱢᱟ ᱮᱱᱴᱟᱨᱴᱮᱱᱢᱮᱱᱴᱚᱜ ᱠᱟᱹᱱᱟᱹᱧ, ᱤᱧ ᱡᱟᱦᱟᱸ ᱛᱤᱱᱟᱹᱜ ᱜᱤᱧ ᱫᱟᱲᱮ ᱠᱟᱫᱟ, ᱡᱟᱦᱟᱸᱭ ᱦᱚᱲᱟᱜ ᱜᱮ ᱪᱮᱱᱮᱞ ᱯᱷᱚᱞᱳ, ᱚᱠᱟ ᱚᱠᱟᱧ ᱠᱩᱥᱤᱭᱟᱜᱼᱟ, ᱤᱧ ᱱᱚᱝᱠᱟ ᱨᱤᱞᱮᱴᱮᱰ ᱦᱚᱲᱟᱜ ᱜᱤᱧ ᱪᱮᱱᱮᱞ ᱤᱧ ᱥᱟᱵᱥᱠᱨᱟᱭᱤᱵ ᱠᱟᱫᱟ, ᱤᱧ ᱦᱚᱸ ᱵᱷᱤᱰᱤᱭᱳ ᱠᱚᱧ ᱧᱮᱞᱟ, ᱤᱧ ᱦᱚᱸ ᱡᱮ ᱵᱷᱤᱰᱤᱭᱳ ᱵᱟᱝ ᱤᱧ ᱧᱮᱞᱟ ᱮᱴᱟᱜ ᱦᱚᱲᱟᱜ, ᱚᱱᱟ ᱫᱚ ᱵᱷᱩᱞ᱾ ᱠᱟᱨᱚᱱ ᱛᱚ ᱤᱱᱟᱹ ᱠᱚ ᱠᱟᱛᱷᱟ ᱢᱮᱱ ᱠᱟᱛᱮ ᱜᱮ ᱱᱚᱣᱟ ᱵᱷᱤᱰᱤᱭᱳᱧ ᱵᱚᱱᱫ ᱠᱟᱜ ᱠᱟᱱᱟ᱾